ᱯᱩᱭᱞᱩ ᱨᱮᱫᱚ ᱡᱚᱡᱚᱢ ᱛᱤ, ᱡᱟᱦᱟᱱᱟᱜ ᱡᱤᱱᱤᱥ ᱜᱮ ᱢᱟᱲᱟᱝ ᱱᱚᱣᱟ ᱛᱮᱢ ᱥᱟᱵᱟ, ᱡᱩᱫᱤ ᱟᱨᱦᱚᱸ ᱵᱟᱧᱪᱟᱣ ᱮᱱᱟ, ᱵᱟᱢ ᱥᱟᱵ ᱪᱟᱵᱟ ᱫᱟᱲᱮᱭᱟᱫᱟ, ᱱᱚᱣᱟ ᱛᱤ ᱛᱮ ᱢᱤᱫ ᱫᱷᱟᱣᱮᱢ ᱥᱟᱵᱟ᱾ ᱯᱩᱭᱞᱩ ᱨᱮ ᱱᱚᱣᱟ ᱯᱩᱨᱵᱚ ᱥᱟᱵ ᱠᱮᱜᱼᱟᱢ, ᱥᱟᱨᱮᱡ ᱮᱱ ᱠᱷᱟᱱ ᱫᱚ ᱯᱚᱨᱮ ᱛᱮ ᱯᱚᱥᱪᱤᱢ, ᱱᱚᱣᱟ ᱫᱚ ᱯᱚᱥᱪᱤᱢ᱾ ᱥᱟᱵ ᱠᱟᱛᱮᱱᱮᱢ ᱪᱟᱞᱟᱜ ᱠᱟᱱᱟ, ᱛᱚᱦᱚᱨ ᱮᱱᱟᱢ ᱴᱟᱴᱠᱟ ᱜᱮ, ᱦᱟᱹᱥᱩ ᱠᱮᱫ ᱢᱮᱭᱟ, ᱟᱹᱰᱤ ᱡᱳᱨᱤᱧ ᱵᱟᱡᱟᱣ ᱮᱱᱟ, ᱪᱮᱛᱟᱱ ᱥᱮᱫ ᱫᱚ ᱩᱛᱛᱚᱨ, ᱫᱚᱦᱚ ᱜᱚᱫ ᱠᱟᱫᱟᱢ, ᱦᱟᱹᱥᱩ ᱠᱮᱫ ᱢᱮᱠᱷᱟᱱ ᱫᱚ ᱞᱟᱛᱟᱨ ᱥᱮᱫ ᱫᱚ ᱫᱚᱠᱷᱤᱬ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱝ ᱤᱧ ᱢᱤᱱᱟᱹᱧᱟ ᱱᱚᱰᱮ ᱪᱷᱟᱛ ᱥᱮᱱ ᱦᱮᱡ ᱟᱠᱟᱱᱟᱹᱧ᱾ ᱛᱚ ᱥᱮᱛᱟᱜ ᱥᱚᱢᱚᱭ ᱫᱚ ᱵᱟᱝ ᱠᱟᱱᱟ, ᱵᱮᱲᱟ ᱟᱠᱟᱱ ᱜᱮᱭᱟ, 9ᱴᱟ ᱦᱩᱭᱩᱜ ᱠᱟᱱᱟ᱾ ᱛᱚ ᱱᱤᱛᱚᱝ ᱜᱮ ᱱᱚᱜᱼᱚᱭ ᱩᱢ ᱵᱟᱲᱟ ᱠᱚ ᱦᱩᱭᱮᱱ ᱛᱮ ᱪᱷᱟᱛ ᱥᱮᱱ ᱦᱮᱡ ᱟᱠᱟᱱᱟᱹᱧ᱾ ᱟᱨ ᱯᱟᱹᱪᱷᱞᱟᱹ ᱥᱮᱱ ᱵᱚᱱ, ᱯᱟᱹᱪᱷᱞᱟᱹ ᱥᱮᱱ ᱫᱚ ᱵᱟᱝ, ᱧᱮᱞ ᱫᱟᱲᱮᱭᱟᱜ ᱠᱟᱱ ᱜᱮᱭᱟ ᱵᱚᱱ ᱥᱮᱨᱢᱟ ᱛᱤᱱᱟᱹᱜ ᱱᱟᱯᱟᱭ ᱧᱮᱞᱚᱜ ᱠᱟᱱᱟ᱾ ᱞᱤᱞ ᱥᱮᱨᱢᱟ ᱨᱮ ᱯᱩᱸᱰ ᱨᱤᱢᱤᱞ ᱱᱟᱦᱟᱜ, ᱚᱱᱟ ᱨᱤᱢᱤᱞ ᱨᱤᱢᱤᱞ ᱨᱟᱠᱟᱵᱮᱜᱼᱟᱭ᱾ ᱛᱚ ᱯᱩᱨᱟᱹ ᱜᱚᱴᱟ ᱜᱮ ᱱᱚᱝᱠᱟ ᱨᱟᱠᱟᱵ ᱟᱠᱟᱱᱟ᱾ ᱛᱚ ᱵᱷᱟᱹᱜᱤ ᱪᱮᱨᱦᱟ ᱵᱩᱡᱷᱟᱹᱜ ᱠᱟᱱᱟ ᱱᱚᱰᱮ᱾ ᱱᱚᱛᱮ ᱪᱮᱨᱦᱟ᱾ ᱟᱨ ᱛᱟᱵᱚᱱ ᱛᱮᱦᱮᱧ ᱫᱚ ᱵᱟᱲᱜᱮᱧ ᱥᱟᱯᱷᱟ ᱧᱚᱜ ᱞᱟᱹᱜᱤᱫᱚᱜ, ᱯᱩᱨᱟᱹ ᱜᱟᱡᱟᱲ ᱟᱠᱟᱱᱟ ᱱᱚᱜᱼᱚᱭ᱾ ᱛᱚ ᱫᱟᱨᱮ ᱟᱠᱟᱱᱟ, ᱛᱚ ᱱᱚᱣᱟ ᱜᱮ ᱱᱟᱦᱟᱜ ᱤᱧ ᱥᱟᱯᱷᱟᱭ ᱞᱟᱹᱜᱤᱫ, ᱛᱩᱫ ᱠᱟᱜ ᱞᱟᱹᱜᱤᱫ ᱤᱧ᱾ ᱟᱹᱰᱤ ᱫᱤᱱ ᱠᱷᱚᱱᱟᱜ ᱦᱟᱥᱟ ᱠᱚ ᱟᱹᱛᱩ ᱪᱟᱵᱟ ᱠᱮᱜᱼᱟᱭ ᱯᱟᱞᱮᱱᱚᱜ, ᱛᱤᱱᱟᱹᱜ ᱠᱚᱢ ᱫᱷᱟᱨᱟ ᱢᱮᱱᱟᱜᱼᱟ, ᱫᱟᱨᱮ ᱠᱚᱜᱮ ᱯᱮᱨᱮᱡ ᱟᱠᱟᱱᱟ᱾ ᱛᱚ ᱱᱚᱣᱟ ᱜᱮᱧ ᱛᱩᱫ ᱥᱟᱯᱷᱟᱭ ᱞᱟᱹᱜᱤᱫ ᱦᱟᱸᱜ, ᱟᱨ ᱱᱚᱰᱮ ᱠᱚᱸᱰᱷᱟᱧ ᱨᱚᱦᱚᱭᱟ᱾ ᱱᱤᱛᱚᱝ ᱢᱟ ᱱᱚᱜᱼᱚᱭ ᱥᱤᱥᱤᱨ ᱠᱚ ᱧᱩᱨ ᱮᱦᱚᱵ ᱠᱮᱜᱼᱟᱭ ᱥᱮ, ᱮᱱᱠᱷᱟᱱ ᱟᱲᱟᱜ ᱠᱚᱨᱮ ᱦᱚᱸ ᱡᱚᱢ ᱦᱩᱭᱩᱜᱼᱟ᱾ ᱠᱚᱸᱰᱷᱟ ᱟᱲᱟᱜ, ᱱᱮᱛᱟᱨ ᱫᱤᱱᱟᱜ ᱠᱚᱸᱰᱷᱟ ᱟᱲᱟᱜ ᱡᱚᱢ ᱫᱚ ᱥᱤᱵᱤᱞᱟ, ᱥᱟᱭᱜᱟᱫ ᱵᱟᱭ ᱵᱩᱡᱷᱟᱹᱜᱼᱟ᱾ ᱥᱤᱥᱤᱨ ᱠᱚ ᱧᱩᱨᱩᱜᱼᱟ ᱥᱮ, ᱮᱱᱠᱷᱟᱱ ᱱᱚᱨᱚᱢ ᱜᱮ ᱵᱩᱡᱷᱟᱹᱜᱼᱟ ᱟᱨ ᱥᱚᱠᱛᱚ ᱥᱤᱛᱩᱝ ᱮᱜᱼᱟᱭ᱾ ᱩᱱᱟᱹᱜ ᱥᱤᱛᱩᱝ ᱵᱩᱡᱷᱟᱹᱜ ᱠᱟᱱᱟ, ᱥᱤᱛᱩᱝ ᱫᱤᱱ ᱞᱮᱠᱟ, ᱦᱳᱭ, ᱩᱱᱟᱹᱜ ᱥᱤᱛᱩᱝ ᱵᱩᱡᱷᱟᱹᱜ ᱠᱟᱱᱟ, ᱯᱩᱨᱟᱹ ᱥᱤᱛᱩᱝ ᱫᱤᱱ ᱞᱮᱠᱟ᱾ ᱛᱚ ᱱᱚᱣᱟ ᱜᱮ ᱱᱟᱦᱟᱜ ᱛᱩᱫ ᱞᱟᱹᱜᱤᱫ ᱤᱧ, ᱟᱨ ᱛᱩᱫ ᱥᱟᱯᱷᱟ ᱠᱟᱛᱮᱫ ᱫᱷᱤᱱᱟᱹᱝ ᱠᱚ ᱥᱮᱱ ᱞᱟᱜᱟᱣ ᱠᱟᱜ ᱟᱹᱧ ᱱᱚᱰᱮ ᱠᱚᱸᱰᱷᱟ ᱡᱟᱝ ᱨᱚᱦᱚᱭ ᱠᱟᱜ ᱟᱹᱧ᱾ ᱤᱱᱟᱹ ᱫᱚ ᱡᱚᱜ ᱫᱷᱟᱹᱵᱤᱡ ᱢᱟ ᱩᱱᱟᱹᱜ ᱵᱟᱭ ᱱᱟᱹᱲᱤ ᱫᱟᱲᱮᱭᱟᱜᱼᱟᱭ, ᱚᱱᱟ ᱫᱟᱨᱮ ᱟᱲᱟᱜ ᱛᱮᱫ ᱨᱮᱦᱚᱸ ᱵᱚᱱ ᱡᱚᱢᱟ᱾ ᱚᱱᱟ ᱠᱷᱟᱹᱛᱤᱨ ᱦᱟᱸᱜ ᱱᱚᱰᱮ ᱥᱟᱯᱷᱟᱭ ᱞᱟᱹᱜᱤᱫ ᱤᱧ᱾ ᱟᱨ ᱱᱚᱜᱼᱚᱭ ᱥᱚᱨᱦᱟᱭ ᱠᱚ ᱥᱮᱴᱮᱨ ᱦᱩᱭᱩᱜ ᱠᱟᱱ ᱨᱮᱦᱚᱸ ᱨᱮᱭᱟᱲ ᱜᱮ ᱵᱟᱝ ᱵᱩᱡᱷᱟᱹᱜ ᱠᱟᱱᱟ᱾ ᱩᱱᱫᱤᱱ ᱫᱚ ᱥᱚᱨᱦᱟᱭ ᱠᱚᱛᱮ ᱫᱚ ᱱᱟᱥᱮ ᱱᱟᱥᱮ ᱫᱷᱟᱨᱟ ᱨᱮᱭᱟᱲ ᱵᱩᱡᱷᱟᱹᱜᱼᱟ᱾ ᱛᱚ ᱱᱤᱭᱟᱹ ᱫᱷᱟᱣ ᱡᱟᱦᱟᱱᱟᱜ ᱥᱮᱴᱮᱨᱚᱜ ᱥᱮᱴᱮᱨᱚᱜ ᱛᱮᱫᱚ ᱨᱮᱭᱟᱲ ᱵᱩᱡᱷᱟᱹᱜ ᱜᱮᱭᱟ, ᱚᱱᱟ ᱠᱟᱛᱷᱟ ᱵᱟᱭ ᱨᱚᱲᱚᱜᱚᱜ ᱠᱟᱱᱟ᱾ ᱟᱫᱚ ᱱᱤᱛᱚᱝ ᱩᱱᱟᱹᱜ ᱥᱤᱛᱩᱝ ᱠᱟᱱᱟ ᱥᱮ, ᱥᱤᱛᱩᱝ ᱫᱤᱱ ᱞᱮᱠᱟ ᱵᱩᱡᱷᱟᱹᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ, ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱥᱟᱨ ᱫᱚ ᱱᱟᱦᱟᱜ ᱩᱱᱤ ᱨᱩᱢ ᱥᱮᱫ ᱨᱮ ᱢᱮᱱᱟᱭᱟ, ᱟᱨ ᱱᱚᱰᱮ ᱥᱟᱯᱷᱟ ᱵᱟᱲᱟ ᱦᱩᱭ ᱠᱟᱛᱮ ᱱᱟᱦᱟᱜ ᱟᱡ ᱥᱟᱞᱟᱜ ᱦᱚᱸᱧ ᱧᱮᱯᱮᱞ ᱦᱚᱪᱚ ᱵᱚᱱᱟ, ᱪᱮᱫ ᱮ ᱪᱤᱠᱟᱹᱭᱮᱫᱼᱟᱭ ᱱᱟᱦᱟᱜ᱾ ᱟᱹᱰᱤ ᱟᱬᱜᱟᱛ ᱠᱷᱚᱱᱮᱢ ᱯᱟᱲᱦᱟᱣᱮᱱ ᱫᱚ, ᱪᱮᱫ ᱮᱢ ᱯᱟᱲᱦᱟᱜ ᱠᱟᱱᱟ? ᱯᱟᱲᱦᱟᱣ ᱧᱚᱜ ᱤᱧ ᱛᱟᱵᱚᱱ ᱦᱤᱛᱟᱹᱞ᱾ ᱱᱚᱣᱟ ᱫᱤᱱ ᱜᱮ ᱥᱮᱛᱟᱜ ᱵᱮᱲᱟ ᱢᱤᱫ ᱰᱚᱸᱰᱮᱠ ᱤᱧ ᱯᱟᱲᱦᱟᱣ ᱧᱚᱜᱟ᱾ ᱟᱨ ᱱᱚᱜᱼᱚ ᱱᱚᱝᱠᱟ ᱟᱹᱰᱤ ᱱᱟᱯᱟᱭ ᱚᱞ ᱟᱠᱟᱱᱟ, ᱫᱷᱟᱹᱨᱛᱤ ᱥᱤᱨᱡᱚᱱ ᱨᱮᱱᱟᱜ ᱠᱟᱛᱷᱟ ᱠᱚ ᱚᱞ ᱟᱠᱟᱱᱟ᱾ ᱚᱱᱟ ᱯᱟᱲᱦᱟᱣ ᱧᱚᱜ ᱤᱧ᱾ ᱢᱤᱫ ᱠᱷᱚᱛ ᱜᱟᱱ ᱯᱟᱲᱦᱟᱣ ᱟᱸᱡᱚᱢ ᱧᱚᱜ ᱟᱹᱧ ᱢᱮᱥᱮ᱾ ᱯᱟᱲᱦᱟᱣ ᱟᱸᱡᱚᱢ ᱟᱢᱟᱹᱧ? ᱦᱮᱸ᱾ ᱢᱤᱫ ᱠᱷᱚᱛ ᱤᱧ ᱯᱟᱲᱦᱟᱣ ᱟᱸᱡᱚᱢᱟᱢ ᱠᱟᱱᱟ᱾ ᱱᱚᱣᱟ ᱫᱚ ᱟᱸᱡᱚᱢ ᱦᱚᱪᱚᱧ ᱢᱮ ᱵᱮᱥ ᱞᱮᱠᱟ᱾ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝᱮᱱ, ᱡᱟᱹᱦᱤᱨᱟᱺᱜᱤ ᱠᱟᱛᱮ ᱢᱤᱫ ᱫᱚ ᱠᱚᱸᱭᱮ ᱛᱮᱢ ᱚᱝᱮᱱ᱾ ᱱᱚᱣᱟ ᱫᱚ 15 ᱱᱚᱢᱵᱚᱨ ᱠᱷᱚᱛ, ᱢᱮᱱᱫᱚ 105 ᱠᱷᱚᱛ᱾ ᱢᱟᱱᱮ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝᱮᱱ, ᱢᱟᱱᱮ ᱮᱛᱚᱢ ᱛᱮ ᱚᱢᱮᱱ, ᱡᱟᱹᱦᱤᱨᱟᱺᱜᱤ ᱠᱟᱛᱮ ᱢᱤᱫ ᱫᱚ ᱠᱚᱸᱭᱮ ᱛᱮᱢ ᱚᱝᱮᱱ, ᱥᱮᱨᱢᱟ ᱛᱟᱞᱟᱨᱮ ᱚᱝ ᱫᱚ ᱛᱟᱢ ᱛᱟᱨᱠᱚ ᱧᱟᱯᱟᱢᱮᱱ, ᱦᱩᱰᱩᱨ ᱨᱟᱛᱮ ᱵᱤᱡᱽᱞᱤ ᱵᱟᱹᱨᱰᱩ ᱜᱩᱨᱞᱟᱹᱣ ᱟᱹᱪᱩᱨᱮᱱ, ᱟᱹᱪᱩᱨ ᱟᱹᱪᱩᱨ ᱠᱚ ᱚᱢᱚᱱᱮᱱ, ᱵᱤᱞᱤᱫ ᱵᱟᱹᱨᱰᱩ ᱠᱷᱚᱱ ᱥᱤᱧ ᱵᱚᱸᱜᱟ ᱟᱨ ᱤᱯᱤᱞ ᱮᱸᱜᱮᱞ, ᱪᱟᱸᱫᱚ ᱫᱷᱟᱹᱨᱛᱤ ᱠᱚ᱾ ᱱᱚᱜᱼᱚ ᱱᱚᱝᱠᱟ ᱚᱞ ᱟᱠᱟᱱᱟ, ᱟᱨᱦᱚᱸ ᱟᱹᱰᱤ ᱜᱟᱱ ᱢᱮᱱᱟᱜᱼᱟ᱾ ᱟᱹᱰᱤ ᱱᱟᱯᱟᱭ ᱱᱟᱯᱟᱭ ᱚᱞ ᱟᱠᱟᱱᱟ᱾ ᱦᱳᱭ, ᱱᱚᱣᱟ ᱫᱚ ᱢᱟᱱᱮ ᱪᱮᱫ ᱤᱧ ᱢᱮᱛᱟᱢᱟ, ᱵᱨᱚᱦᱢᱟᱱᱰᱚ ᱡᱟᱦᱟᱸ ᱱᱟᱦᱟᱜ ᱠᱚ ᱢᱮᱛᱟᱜ ᱠᱟᱱᱟ ᱩᱰᱤᱭᱟ ᱛᱮ, ᱦᱤᱱᱫᱤ ᱛᱮ, ᱦᱮᱸ᱾ ᱵᱨᱚᱦᱢᱟᱱᱰᱚ, ᱵᱨᱚᱦᱢᱟᱱᱰᱚ ᱨᱮᱱᱟᱝ ᱥᱨᱤᱥᱴᱤ ᱠᱟᱛᱷᱟ ᱱᱚᱣᱟ ᱫᱚ ᱚᱞ ᱟᱠᱟᱱᱟ᱾ ᱚ ᱦᱚᱸ᱾ ᱢᱟᱱᱮ ᱢᱤᱫ ᱦᱚᱲ ᱜᱮ ᱮᱛᱚᱢ ᱛᱮ ᱚᱝ ᱠᱮᱜᱼᱟᱭ, ᱢᱟᱨᱟᱝ ᱵᱩᱨᱩ ᱟᱛᱮ, ᱠᱚᱸᱭᱮ ᱛᱮ ᱚᱝ ᱠᱮᱜᱼᱟᱭ, ᱡᱟᱹᱦᱤᱨᱟᱺᱜᱤ ᱟᱛᱮ᱾ ᱚᱱᱟ ᱚᱝ ᱜᱮ ᱱᱚᱣᱟ ᱫᱷᱟᱹᱨᱛᱤ ᱨᱮ, ᱢᱟᱱᱮ ᱱᱚᱣᱟ ᱵᱨᱚᱦᱢᱟᱱᱰᱚ ᱨᱮ ᱦᱩᱰᱩᱨ ᱵᱤᱡᱽᱞᱤ ᱵᱟᱹᱨᱰᱩ ᱥᱤᱨᱡᱟᱹᱣ ᱮᱱᱟ, ᱚᱸᱰᱮ ᱠᱷᱚᱱ ᱜᱮ ᱤᱯᱤᱞ ᱮᱸᱜᱮᱞ ᱪᱟᱸᱫᱚ ᱫᱷᱟᱹᱨᱛᱤ ᱫᱷᱩᱲᱤ ᱡᱚᱛᱚᱣᱟᱜ ᱚᱢᱚᱱ ᱮᱱᱟ᱾ ᱚ ᱦᱚᱸ᱾ ᱛᱚ ᱱᱚᱣᱟ ᱥᱟᱱᱛᱟᱲ ᱛᱮ ᱦᱤᱱᱟᱹᱝ ᱱᱚᱝᱠᱟ ᱵᱚᱱ ᱡᱚᱛᱚ ᱦᱚᱲ ᱵᱚᱱ ᱜᱟᱱ ᱠᱷᱟᱱ ᱵᱩᱡᱷᱟᱹᱣ ᱫᱟᱲᱮᱭᱟᱜᱼᱟ ᱵᱚᱱ, ᱦᱮᱸ ᱪᱮ? ᱦᱮᱸ, ᱦᱮᱸ᱾ ᱚᱱᱟ ᱤᱫᱤ ᱠᱟᱛᱮ᱾ ᱛᱚ ᱱᱚᱜᱼᱚᱭ ᱱᱚᱝᱠᱟ ᱯᱟᱲᱦᱟᱣ ᱵᱟᱲᱟ ᱦᱩᱭᱩᱜ ᱠᱟᱱᱟ, ᱴᱟᱭᱤᱢ ᱠᱚ ᱧᱟᱢᱚᱜ ᱠᱟᱱ ᱠᱷᱟᱱ ᱠᱚᱢ ᱠᱚᱢ᱾ ᱟᱨ ᱟᱵᱚ ᱢᱟ ᱥᱠᱩᱞ ᱠᱚᱨᱮ ᱪᱮ ᱡᱟᱦᱟᱸ ᱢᱟᱪᱮᱫ ᱴᱷᱮᱱ ᱠᱷᱚᱱ ᱯᱟᱲᱦᱟᱣ ᱠᱟᱛᱮ ᱫᱚ ᱵᱟᱵᱚ ᱪᱮᱫ ᱟᱠᱟᱱᱟ, ᱚᱱᱟ ᱦᱤᱥᱟᱹᱵ ᱛᱮ ᱱᱚᱜᱼᱚᱭ ᱱᱚᱝᱠᱟ ᱯᱚᱛᱚᱵ ᱯᱩᱛᱷᱤ ᱠᱚ ᱯᱟᱲᱦᱟᱣ ᱦᱩᱭᱩᱜ ᱠᱟᱱᱟ᱾ ᱱᱤᱭᱟᱹ ᱫᱚᱥᱨᱟ ᱵᱟᱥᱠᱮ ᱠᱚ ᱟᱹᱰᱤ ᱡᱳᱨ ᱠᱚ ᱢᱟᱜ ᱢᱚᱬᱮ ᱢᱟᱨᱟᱝ ᱫᱚᱥᱚᱱ ᱵᱟᱲᱟᱭᱮᱱ ᱫᱚ, ᱟᱨ ᱚᱠᱟ ᱠᱚᱨᱮ ᱠᱚ ᱱᱮᱣᱛᱟ ᱞᱮᱫ ᱢᱮᱭᱟ ᱪᱮ ᱵᱟᱝᱟ? ᱱᱚᱝᱠᱟ ᱯᱮᱲᱟ ᱢᱟ ᱛᱟᱵᱚᱱ ᱵᱟᱹᱱᱩᱜ ᱠᱚᱣᱟ, ᱚᱱᱠᱟ ᱠᱷᱟᱱ ᱡᱚᱛᱚ ᱦᱚᱲ ᱜᱮᱵᱚᱱ ᱥᱮᱱ ᱠᱚᱜᱼᱟ᱾ ᱟᱢ ᱨᱮᱱ ᱡᱚᱴᱟᱣ ᱯᱮᱲᱟ ᱠᱚ ᱱᱮᱣᱛᱟ ᱵᱟᱲᱟ ᱞᱮᱫ ᱢᱮᱭᱟ ᱪᱮ ᱠᱚ ᱵᱟᱝᱟ? ᱡᱚᱴᱟᱣ ᱯᱮᱲᱟ ᱠᱚ ᱚᱱᱠᱟ ᱫᱚ ᱡᱟᱦᱟᱸ ᱠᱚᱨᱮ ᱠᱚ ᱢᱟᱜ ᱢᱚᱬᱮᱭᱮᱱᱟ, ᱚᱱᱟ ᱠᱚᱨᱮ ᱫᱚ ᱵᱟᱹᱱᱩᱜ ᱠᱚᱣᱟ᱾ ᱟᱨ ᱛᱟᱦᱮᱸ ᱠᱚᱜ ᱠᱷᱟᱱ ᱠᱚ ᱦᱩᱱᱟᱹᱝ ᱥᱮᱱ ᱦᱩᱭ ᱠᱚᱜ ᱜᱮᱭᱟ᱾ ᱟᱨ ᱢᱟᱲᱟᱝ ᱫᱚ ᱛᱟᱦᱮᱸᱫ ᱵᱟᱠᱚ ᱛᱟᱦᱮᱸ ᱠᱟᱱ ᱨᱮᱦᱚᱸ, ᱦᱳᱭ, ᱢᱟᱲᱟᱝ ᱰᱟᱺᱜᱩᱣᱟᱹ ᱵᱮᱲᱟ ᱫᱚ ᱯᱮᱲᱟ ᱠᱚ ᱵᱟᱠᱚ ᱛᱟᱦᱮᱸ ᱠᱟᱱ ᱨᱮᱦᱚᱸ ᱪᱟᱞᱟᱣ ᱦᱩᱭᱩᱜ ᱠᱟᱱ ᱜᱮ ᱛᱟᱦᱮᱸᱫ᱾ ᱡᱚᱴᱟᱣ ᱪᱮᱛᱟᱱ ᱡᱚᱴᱟᱣ, ᱦᱳᱭ᱾ ᱦᱳᱭ, ᱡᱚᱴᱟᱣ ᱪᱮᱛᱟᱱ ᱡᱚᱴᱟᱣ᱾ ᱱᱤᱛᱚᱝ ᱦᱚᱸ ᱦᱩᱱᱟᱹᱝ ᱮᱢ ᱥᱮᱱᱚᱜ ᱜᱮᱭᱟ, ᱚᱲᱟᱜ ᱨᱮᱢ ᱛᱟᱦᱮᱱ ᱠᱷᱟᱱ ᱵᱟᱢ ᱥᱮᱱ ᱠᱚᱜ ᱛᱮ? ᱵᱟᱝ, ᱦᱳᱭ, ᱚᱲᱟᱜ ᱨᱤᱧ ᱛᱟᱦᱮᱸ ᱠᱚᱜ ᱠᱷᱟᱱ ᱫᱚᱧ ᱪᱟᱞᱟᱣ ᱠᱚᱜ ᱜᱮᱭᱟ ᱦᱩᱱᱟᱹᱝ᱾ ᱟᱨ ᱵᱟᱝ ᱮᱢ ᱢᱮᱱᱮᱫ ᱫᱚ, ᱚᱲᱟᱜ ᱨᱤᱧ ᱛᱟᱦᱮᱸ ᱠᱚᱜ ᱠᱷᱟᱱ ᱦᱩᱱᱟᱹᱝ ᱡᱚᱴᱟᱣ ᱪᱮᱛᱟᱱ ᱡᱚᱴᱟᱣ ᱦᱚᱸ ᱪᱟᱞᱟᱣ ᱦᱩᱭ ᱠᱚᱜ ᱜᱮᱭᱟ᱾ ᱦᱮᱸ᱾ ᱟᱨ ᱮᱱᱨᱮᱦᱚᱸ ᱨᱟᱹᱥᱠᱟᱹᱢ ᱵᱩᱡᱷᱟᱹᱣ ᱞᱮᱫᱼᱟ ᱪᱮ ᱵᱟᱝᱟ ᱥᱮᱱᱚᱜ ᱞᱟᱹᱜᱤᱫ? ᱨᱟᱹᱥᱠᱟᱹ ᱫᱚ ᱟᱹᱰᱤ ᱨᱟᱹᱥᱠᱟᱹ ᱵᱩᱡᱷᱟᱹᱜᱼᱟ᱾ ᱱᱤᱛᱚᱝ ᱢᱟ ᱞᱟᱜᱽᱬᱮ ᱮᱱᱮᱡ ᱠᱚᱢᱯᱤᱴᱤᱥᱚᱱ ᱠᱚᱠᱚ ᱫᱚᱦᱚᱭᱮᱫᱼᱟ᱾ ᱚᱱᱟ ᱛᱩᱢᱫᱟᱜ ᱨᱩ ᱤᱧ ᱟᱹᱰᱤ ᱵᱮᱥᱤᱧ ᱵᱩᱡᱷᱟᱹᱣᱟ, ᱢᱟᱱᱮ ᱚᱱᱟ ᱥᱟᱰᱮ ᱛᱮᱫ᱾ ᱡᱚᱢ ᱠᱷᱚᱱᱟᱜ ᱮᱱᱮᱡ ᱨᱟᱹᱥᱠᱟᱹ ᱵᱩᱡᱷᱟᱹᱜᱼᱟ, ᱦᱮᱸ ᱥᱮ? ᱦᱳᱭ, ᱦᱳᱭ᱾ ᱢᱤᱫ ᱥᱮᱨᱢᱟ ᱚᱱᱠᱟ ᱜᱮᱞᱮ ᱪᱟᱞᱟᱣ ᱟᱠᱟᱱᱟ᱾ ᱟᱨ ᱚᱱᱟ ᱫᱚ ᱡᱷᱟᱲᱠᱷᱚᱸᱰ ᱵᱚᱰᱟᱨ ᱨᱮ ᱢᱤᱫᱴᱤᱡ ᱟᱹᱛᱩ ᱯᱟᱲᱟᱜᱼᱟ, ᱚᱱᱛᱮ ᱟᱞᱮ ᱥᱮᱫ ᱜᱮ᱾ ᱚᱱᱠᱟ ᱜᱮᱞᱮ ᱪᱟᱞᱟᱣ ᱟᱠᱟᱱᱟ, ᱟᱹᱭᱩᱵ ᱵᱮᱲᱟ ᱞᱮ ᱪᱟᱞᱟᱣ ᱟᱠᱟᱱᱟ᱾ ᱚᱱᱠᱟ ᱪᱤᱱᱦᱟᱹᱯ ᱚᱲᱟᱜ ᱨᱮᱞᱮ ᱡᱚᱢ ᱵᱟᱲᱟ ᱧᱚᱜ ᱠᱮᱜᱼᱟ ᱞᱮ ᱫᱟᱠᱟ ᱩᱛᱩ ᱠᱚ, ᱟᱨ ᱚᱱᱟ ᱮᱱᱮᱡ ᱠᱟᱱᱟ ᱠᱚ ᱱᱟᱦᱟᱜ ᱞᱮ ᱮᱱᱮᱡ ᱛᱚᱨᱟᱭᱟᱞᱮ᱾ ᱟᱫᱚ ᱚᱱᱟ ᱴᱟᱭᱤᱢ ᱢᱟᱲᱟᱝ ᱫᱚ ᱱᱟᱣᱟ ᱱᱟᱣᱟ ᱫᱚ ᱤᱧ ᱫᱚ ᱢᱟᱱᱮ ᱪᱮᱫ ᱤᱧ ᱢᱮᱱᱟ, ᱦᱟᱭ ᱥᱠᱩᱞ ᱢᱮᱴᱨᱤᱠ ᱯᱟᱥ ᱯᱚᱨᱮ ᱯᱚᱨᱮ ᱜᱮ ᱱᱟᱦᱟᱜ ᱮᱱᱮᱡ ᱫᱩᱧ ᱪᱮᱫ ᱟᱠᱟᱫᱼᱟ᱾ ᱢᱟᱲᱟᱝ ᱫᱚ ᱵᱟᱹᱧ ᱵᱟᱲᱟᱭ ᱛᱟᱦᱮᱸᱫ ᱚᱱᱟ ᱟᱵᱚ ᱞᱟᱜᱽᱬᱮ ᱮᱱᱮᱡ, ᱫᱚᱝ ᱮᱱᱮᱡ ᱠᱚ᱾ ᱵᱟᱢ ᱵᱟᱲᱟᱭ ᱟᱠᱟᱫ ᱛᱟᱦᱮᱸᱫ? ᱵᱟᱹᱧ ᱵᱟᱲᱟᱭ ᱛᱟᱦᱮᱸᱫ᱾ ᱮᱱᱠᱷᱟᱱ ᱚᱱᱟ ᱢᱮᱴᱨᱤᱠ ᱯᱟᱥ ᱛᱚᱨᱟ ᱞᱮᱠᱟ ᱜᱮ ᱱᱟᱦᱟᱜ ᱠᱚᱲᱟ ᱠᱚᱞᱮ ᱪᱟᱞᱟᱣ ᱜᱚᱫ ᱟᱠᱟᱱᱟ᱾ ᱟᱫᱚ ᱮᱴᱟᱜ ᱠᱚᱲᱟ ᱠᱚᱫᱚ ᱮᱱᱮᱡ ᱠᱚ ᱵᱟᱲᱟᱭᱟᱠᱚ, ᱮᱱᱮᱡ ᱠᱟᱱᱟ ᱠᱚ᱾ ᱤᱧ ᱫᱚ ᱱᱟᱦᱟᱜ ᱵᱟᱹᱧ ᱵᱟᱲᱟᱭ ᱤᱫᱤ ᱠᱟᱛᱮᱱ ᱡᱟᱦᱟᱸ ᱟᱠᱷᱲᱟ ᱛᱟᱞᱟᱨᱤᱧ ᱛᱤᱸᱜᱩ ᱟᱠᱟᱱᱟ, ᱦᱚᱲ ᱠᱚᱧ ᱠᱚᱭᱚᱜ ᱵᱟᱲᱟᱭᱮᱫ ᱠᱚᱣᱟ, ᱠᱩᱲᱤ ᱠᱚ᱾ ᱛᱟᱞᱟ ᱩᱛᱟᱹᱨ ᱨᱮ? ᱚᱠᱚᱭ, ᱦᱳᱭ, ᱛᱟᱞᱟ ᱩᱛᱟᱹᱨ ᱨᱮ᱾ ᱛᱟᱞᱟ ᱩᱛᱟᱹᱨ ᱨᱮ ᱛᱤᱸᱜᱩ ᱟᱠᱟᱱ ᱛᱤᱧ ᱧᱮᱞ ᱵᱟᱲᱟᱭᱮᱫ ᱠᱚᱣᱟᱧ᱾ ᱮᱱᱮᱡ ᱢᱟ ᱮᱱᱮᱡ ᱥᱟᱱᱟᱧ ᱠᱟᱱ ᱜᱮᱭᱟ, ᱟᱫᱚ ᱵᱟᱹᱧ ᱜᱟᱱᱮᱫ ᱦᱤᱥᱟᱹᱵ ᱛᱮ᱾ ᱟᱨ ᱢᱤᱫ ᱫᱷᱟᱣ ᱫᱚᱧ ᱪᱮᱥᱴᱟ ᱞᱮᱫ ᱜᱮᱭᱟ, ᱥᱟᱵ ᱞᱮᱱᱟᱹᱧ᱾ ᱞᱮᱵᱮᱫ ᱤᱫᱤ ᱠᱮᱫ ᱠᱚᱣᱟᱹᱧ, ᱱᱩᱭ ᱫᱚ ᱚᱠᱟ ᱞᱮᱠᱟᱱ ᱠᱚᱲᱟ ᱠᱟᱱᱟ ᱠᱚ ᱢᱮᱱᱟ, ᱞᱮᱵᱮᱫ ᱠᱟᱱᱟᱭ᱾ ᱮᱱᱠᱷᱟᱱ ᱫᱚ ᱛᱟᱭᱚᱢ ᱫᱚ ᱤᱱᱟᱹ ᱠᱷᱟᱱ ᱜᱮᱠᱚ ᱟᱲᱟᱜ ᱜᱤᱰᱤ ᱠᱟᱫ ᱢᱮᱭᱟ᱾ ᱟᱲᱟᱜ ᱫᱚ ᱵᱟᱠᱚ ᱟᱲᱟᱜ ᱜᱤᱰᱤ ᱠᱟᱹᱫᱤᱧᱟ, ᱤᱧ ᱜᱤᱧ ᱚᱸᱰᱮ ᱠᱷᱚᱱᱤᱧ ᱥᱟᱦᱟᱭᱮᱱᱟ᱾ ᱵᱟᱢ ᱜᱟᱱᱮᱫ ᱫᱚ ᱪᱮ? ᱵᱟᱹᱧ ᱜᱟᱱᱮᱫ ᱫᱚ, ᱮᱱᱠᱷᱟᱱ ᱟᱠᱚᱧ ᱰᱤᱥᱴᱟᱵ ᱮᱫ ᱠᱚᱣᱟ᱾ ᱟᱫᱚ ᱛᱟᱞᱟᱨᱤᱧ ᱛᱤᱸᱜᱩ ᱟᱠᱟᱱᱟ, ᱟᱠᱷᱲᱟ ᱛᱟᱞᱟᱨᱤᱧ ᱠᱚᱭᱚᱜ ᱵᱟᱲᱟᱭᱮᱫ ᱠᱚᱣᱟ᱾ ᱟᱨ ᱠᱩᱲᱤ ᱠᱚᱧ ᱧᱮᱞ ᱵᱟᱲᱟᱭᱮᱫ ᱠᱚᱣᱟ, ᱟᱨ ᱚᱠᱟ ᱞᱮᱠᱟ ᱠᱚ ᱞᱩᱦᱩᱠᱮᱜᱼᱟ, ᱚᱱᱟ ᱠᱚᱦᱚᱸᱧ ᱧᱮᱞ ᱵᱟᱲᱟᱭᱮᱫ ᱠᱚᱣᱟ᱾ ᱮᱱᱮᱡ ᱮᱱᱮᱡ ᱛᱮ ᱢᱤᱫᱴᱤᱡ ᱨᱟᱣᱩᱱᱰ ᱫᱚ ᱱᱟᱦᱟᱜ ᱠᱚᱢᱯᱞᱤᱴ ᱜᱚᱫ ᱮᱱᱟ᱾ ᱥᱮᱨᱮᱧ ᱯᱟᱹᱲᱤ ᱥᱮᱴᱮᱨ ᱮᱱᱟ᱾ ᱥᱮᱨᱮᱧ ᱠᱮᱜᱼᱟ ᱠᱚ᱾ ᱥᱮᱨᱮᱧ ᱠᱟᱱᱟ ᱠᱚ, "ᱥᱮᱫᱟᱭᱤᱧ ᱛᱟᱦᱮᱸ ᱠᱟᱱᱟ, ᱰᱟᱺᱜᱩᱣᱟᱹᱧ ᱛᱟᱦᱮᱸ ᱠᱟᱱᱟ", ᱥᱮᱨᱮᱧ ᱦᱚᱸ ᱪᱮᱫ ᱚᱱᱠᱟ ᱛᱟᱨᱟ ᱨᱮ? ᱥᱮᱨᱮᱧᱮᱜᱼᱟ ᱠᱚ᱾ ᱯᱩᱨᱟᱹ ᱚᱱᱟ ᱠᱚᱧ ᱟᱸᱡᱚᱢᱮᱜᱼᱟ ᱱᱟᱦᱟᱜ, ᱛᱟᱞᱟ ᱨᱮᱜᱮ ᱢᱤᱱᱟᱹᱧᱟ᱾ ᱠᱷᱟᱱ ᱴᱷᱤᱠ ᱚᱱᱟ ᱛᱟᱠ ᱨᱮ ᱢᱤᱫᱴᱤᱡ ᱛᱩᱢᱫᱟᱜ ᱵᱟᱞᱟ ᱫᱚ ᱤᱧ ᱥᱩᱨ ᱨᱮ ᱦᱮᱡ ᱮᱱᱟ, "ᱵᱚᱭᱦᱟ," ᱢᱮᱱᱟ, "ᱟᱹᱵᱤᱱ ᱢᱤᱫ ᱫᱷᱟᱣ ᱜᱚᱜ ᱵᱤᱱ," ᱢᱮᱱᱮᱜᱼᱟ᱾ ᱟᱹᱰᱤ ᱜᱷᱟᱹᱲᱤᱡ ᱞᱤᱧ ᱨᱩ ᱠᱮᱜᱼᱟ, ᱢᱮᱱᱮᱜᱼᱟ᱾ ᱤᱧ ᱢᱮᱛᱟᱭ ᱠᱟᱱᱟ, "ᱵᱚᱭᱦᱟ, ᱩᱦᱩᱸ, ᱤᱧ ᱢᱟ ᱵᱟᱹᱧ ᱜᱟᱱ ᱫᱚ᱾" ᱮᱠ ᱨᱮᱛᱚ ᱮᱱᱮᱡ ᱵᱟᱢ ᱢᱮᱱᱟ, "ᱤᱧ ᱦᱚᱸ ᱵᱟᱹᱧ ᱜᱟᱱ ᱜᱮᱭᱟ," ᱢᱮᱱᱮᱜᱼᱟ᱾ ᱱᱚᱝᱠᱟ ᱨᱩ ᱨᱩ ᱛᱮᱜᱮ ᱢᱟ ᱱᱟᱦᱟᱜ ᱜᱟᱱᱚᱜᱼᱟ᱾ "ᱵᱟᱝᱟ, ᱵᱟᱝᱟ," ᱢᱮᱛᱟᱭ ᱠᱟᱱᱟ᱾ "ᱵᱟᱝᱟ, ᱵᱟᱝᱟ" ᱢᱮᱱᱛᱮᱜᱮ ᱟᱨᱟᱣ ᱩᱛᱟᱹᱨᱟᱫ ᱫᱤᱧᱟᱭ ᱦᱚᱴᱚᱜ ᱨᱮ᱾ ᱦᱚᱴᱚᱜ ᱨᱮ ᱟᱨᱟᱣ ᱟᱹᱫᱤᱧ ᱠᱷᱟᱱ ᱤᱧ ᱢᱮᱱᱮᱜᱼᱟ, "ᱢᱟᱭᱟ, ᱟᱹᱰᱤ ᱠᱟᱹᱭᱫᱟᱹ ᱠᱟᱹᱫᱤᱧ ᱫᱚᱭ᱾" ᱥᱟᱞᱟᱧ ᱢᱮᱱᱮᱜᱼᱟ, ᱚᱱᱟ ᱠᱟᱴᱟ ᱨᱮᱱᱟᱜ ᱠᱩᱸᱰᱷᱟᱹ ᱦᱚᱴᱚᱜ ᱨᱮ ᱟᱠᱟ ᱞᱤᱫᱤᱧ ᱞᱮᱠᱟᱧ ᱵᱩᱡᱷᱟᱹᱣ ᱠᱮᱜᱼᱟ᱾ ᱛᱟᱭᱚᱢ ᱪᱮᱫ ᱪᱮᱠᱟ ᱦᱩᱭᱩᱜᱼᱟ? ᱚᱱᱛᱮ ᱥᱮᱨᱮᱧ ᱠᱚ ᱪᱟᱹᱞᱩ ᱟᱠᱟᱫ ᱜᱮᱭᱟ, ᱦᱩᱯᱩᱡ ᱚᱱᱟ ᱴᱟᱢᱟᱠ ᱪᱮᱛᱟᱱ ᱨᱤᱧ ᱫᱚᱦᱚ ᱦᱚᱴᱚ ᱠᱟᱫᱟ ᱛᱩᱢᱫᱟᱜ᱾ ᱛᱩᱢᱫᱟᱜ᱾ ᱟᱨ ᱚᱸᱰᱮ ᱠᱷᱚᱱ ᱫᱚ ᱟᱹᱰᱤ ᱥᱟᱺᱜᱤᱧ ᱤᱧ ᱪᱟᱞᱟᱣ ᱮᱱᱟ᱾ ᱚᱸᱰᱮ ᱫᱚ ᱵᱟᱠᱚ ᱛᱟᱦᱮᱸ ᱠᱟᱱ ᱛᱮ ᱩᱱᱠᱩ ᱴᱟᱢᱟᱠ ᱨᱩ ᱠᱚ? ᱡᱚᱛᱚ ᱦᱟᱱᱟ ᱥᱮᱨᱮᱧ ᱴᱷᱮᱱ ᱢᱮᱱᱟᱜ ᱠᱚᱣᱟ᱾ ᱚᱱᱟ ᱫᱚ ᱱᱟᱦᱟᱜ ᱠᱚ ᱵᱟᱹᱜᱤ ᱟᱨ ᱦᱟᱛᱟᱲ ᱟᱫᱷᱟᱱ ᱫᱚᱠᱚ ᱧᱮᱞ ᱞᱤᱫᱤᱧ ᱜᱮᱭᱟ᱾ ᱦᱚᱸ, ᱮᱱᱨᱮᱦᱚᱸ ᱱᱟᱦᱟᱜ ᱚᱸᱰᱮ ᱫᱚ ᱩᱱᱟᱹᱜ ᱥᱟᱸᱜᱮ ᱨᱮᱫᱚ ᱦᱤᱡᱩᱜ᱾ ᱦᱳᱭ, ᱢᱮᱱᱟ ᱟᱹᱰᱤ ᱠᱟᱹᱭᱫᱟᱹ ᱨᱮ ᱯᱷᱟᱸᱥᱟᱣ ᱠᱤᱫᱤᱧ ᱫᱩᱧ ᱢᱮᱱᱮᱜᱼᱟ᱾ ᱛᱚ ᱦᱩᱯᱩᱡ ᱚᱱᱟ ᱫᱚ ᱴᱟᱢᱟᱠ ᱪᱮᱛᱟᱱ ᱨᱤᱧ ᱫᱚᱦᱚ ᱦᱚᱴᱚ ᱠᱟᱫᱟ ᱛᱩᱢᱫᱟᱜ᱾ ᱦᱮᱸ᱾ ᱦᱟᱱᱛᱮᱧ ᱪᱟᱞᱟᱣ ᱮᱱᱟ ᱢᱤᱫᱴᱤᱡ ᱚᱲᱟᱜ ᱨᱮ, ᱴᱤᱵᱷᱤ ᱠᱚ ᱪᱟᱹᱞᱩ ᱟᱠᱟᱫ ᱛᱟᱦᱮᱸᱫ, ᱵᱷᱤᱰᱤᱭᱳ ᱥᱳ, ᱦᱮᱸ᱾ ᱯᱷᱨᱤ ᱛᱮᱜᱮ᱾ ᱮᱱᱠᱷᱟᱱ ᱫᱚ ᱚᱸᱰᱮ ᱦᱩᱯᱩᱡ ᱞᱟᱝ ᱵᱚᱞᱚ ᱠᱟᱛᱮ ᱞᱟᱝ ᱫᱩᱲᱩᱵ ᱟᱠᱟᱱᱟ ᱱᱚᱝᱠᱟ᱾ ᱢᱟᱱᱮ ᱟᱠᱚᱭᱤᱡ ᱯᱮᱲᱟ ᱞᱮᱠᱟ᱾ ᱛᱟᱭᱚᱢ ᱠᱚᱲᱟ ᱠᱚ ᱛᱟᱭᱚᱢ ᱠᱚ ᱮᱱᱮᱡ ᱦᱩᱭ ᱠᱮᱜᱼᱟ ᱠᱚ, "ᱚᱠᱟᱭᱮᱱᱟᱭ ᱛᱟᱵᱚᱱ ᱥᱟᱨ ᱫᱚ?" ᱚᱱᱠᱟᱭᱮᱫᱼᱟ ᱠᱚ᱾ ᱡᱚᱛᱚ ᱜᱮᱠᱚ ᱥᱟᱨ ᱥᱟᱨᱮᱧᱟ ᱫᱚ᱾ ᱮᱱᱠᱷᱟᱱ ᱚᱠᱟᱭᱮᱱᱟᱭ? ᱢᱤᱥ ᱠᱚᱞ ᱟᱹᱧ ᱠᱟᱱᱟ ᱠᱚ, ᱤᱧ ᱴᱷᱮᱱ ᱦᱚᱸ ᱚᱱᱟ ᱵᱟᱞᱟᱱᱥ ᱵᱟᱹᱱᱩᱜᱼᱟ, ᱢᱤᱫ ᱢᱤᱥ ᱠᱚᱞ ᱞᱟᱹᱜᱤᱫ ᱜᱮ ᱯᱚᱭᱥᱟ ᱵᱟᱹᱱᱩᱜᱼᱟ, ᱤᱧ ᱦᱚᱸᱧ ᱢᱤᱥ ᱠᱚᱞ ᱟᱠᱚ ᱠᱟᱱᱟ᱾ ᱛᱟᱭᱚᱢ ᱫᱚᱧ ᱢᱮᱱᱟ, ᱯᱟᱱᱛᱮᱧ ᱠᱟᱱᱟ ᱠᱚ ᱯᱟᱞᱮᱱ, ᱦᱟᱯᱮᱧ ᱪᱟᱞᱟᱣ ᱞᱮᱱ ᱜᱮ᱾ ᱛᱟᱭᱚᱢ ᱫᱚᱧ ᱪᱟᱞᱟᱣ ᱮᱱᱟ, ᱚᱱᱮ ᱚᱱᱠᱟ ᱠᱟᱛᱷᱟ᱾ ᱱᱚᱜᱼᱚ ᱱᱚᱝᱠᱟ ᱢᱟᱜ ᱢᱚᱬᱮ ᱨᱮᱱᱟᱜ ᱨᱟᱹᱥᱠᱟᱹ᱾ ᱟᱹᱰᱤ ᱨᱟᱹᱥᱠᱟᱹ ᱵᱩᱡᱷᱟᱹᱜᱼᱟ ᱥᱮ? ᱚᱱᱟ ᱮᱱᱮᱡ ᱠᱚ ᱵᱟᱹᱧ ᱜᱟᱱ ᱛᱮ ᱯᱟᱞᱮᱱᱚᱜ ᱨᱟᱹᱥᱠᱟᱹ ᱫᱚ ᱵᱩᱡᱷᱟᱹᱜ ᱜᱮᱭᱟ, ᱥᱮᱱᱚᱜ ᱜᱤᱭᱟᱹᱧ, ᱟᱫᱚᱧ ᱩᱭᱦᱟᱹᱨᱟ ᱮᱱᱮᱡ ᱦᱚᱸ ᱵᱟᱹᱧ ᱵᱟᱲᱟᱭᱟ, ᱛᱩᱢᱫᱟᱜ ᱨᱩ ᱦᱚᱸ ᱵᱟᱹᱧ ᱵᱟᱲᱟᱭᱟ, ᱥᱮᱨᱮᱧ ᱦᱚᱸ ᱵᱟᱹᱧ ᱵᱟᱲᱟᱭᱟ, ᱮᱱᱠᱷᱟᱱ ᱫᱚ ᱚᱠᱟᱛᱤᱧ ᱦᱮᱡ ᱟᱠᱟᱱᱟ ᱤᱧ ᱫᱚ? ᱚᱱᱟ ᱠᱷᱚᱱ ᱵᱮᱴᱟᱨᱚᱜᱼᱟ ᱤᱧᱟᱹᱜ ᱠᱟᱹᱢᱤ ᱨᱮ, ᱚᱞᱚᱜ ᱠᱟᱹᱢᱤ ᱨᱮ ᱢᱚᱱᱮᱧ ᱞᱟᱜᱟᱣᱟ, ᱠᱤᱪᱷᱤ ᱨᱮᱦᱚᱸ ᱛᱚᱧ ᱪᱮᱫ ᱧᱚᱜᱟ᱾ ᱛᱚ ᱚᱱᱟ ᱦᱤᱥᱟᱹᱵ ᱛᱮ ᱚᱱᱟ ᱫᱟᱬᱟᱱ ᱠᱚ ᱛᱟᱭᱚᱢ ᱫᱚᱧ ᱵᱚᱱᱫ ᱤᱫᱤ ᱠᱮᱜᱼᱟ᱾ ᱵᱚᱱᱫ ᱠᱮᱜᱼᱟᱢ? ᱵᱚᱱᱫ ᱠᱮᱜᱼᱟᱹᱧ᱾ ᱚᱱᱠᱟ ᱦᱩᱱᱟᱹᱝ ᱮᱢ ᱪᱮᱫ ᱤᱫᱤ ᱞᱮᱠᱷᱟᱱ ᱦᱩᱱᱟᱹᱝ ᱮᱢ ᱢᱚᱱᱮ ᱠᱮ ᱜᱮᱭᱟ ᱪᱚᱝ? ᱦᱳᱭ, ᱚᱱᱟ ᱦᱩᱱᱟᱹᱝ ᱤᱧ ᱪᱮᱫ ᱠᱮ ᱠᱷᱟᱱ ᱫᱚ ᱦᱩᱱᱟᱹᱝ ᱫᱟᱲᱮᱭᱟᱜ ᱠᱷᱟᱱᱮᱢ᱾ ᱮᱱᱮᱡ ᱠᱚᱧ ᱫᱟᱲᱮᱭᱟᱜ ᱠᱷᱟᱱ ᱫᱚ ᱦᱩᱱᱟᱹᱝ᱾ ᱱᱮᱛᱟᱨ ᱫᱚᱧ ᱜᱟᱱ ᱜᱮᱭᱟ ᱮᱱᱮᱡ ᱠᱚᱫᱚ᱾ ᱯᱩᱨᱟᱹ ᱟᱹᱰᱤ ᱠᱩᱫᱩᱲ ᱞᱟᱝ ᱟᱹᱭᱩᱨ ᱠᱚᱣᱟ᱾ ᱩᱥᱩᱞ ᱦᱚᱲ ᱠᱟᱱᱟᱢ ᱵᱟᱝ, ᱡᱚᱛᱚ ᱨᱮᱞ ᱜᱟᱹᱰᱤ ᱱᱟᱛᱮ ᱯᱟᱹᱪᱷᱞᱟᱹ ᱥᱮᱫᱟᱜ ᱰᱟᱵᱟ ᱞᱮᱠᱟᱢ ᱟᱹᱭᱩᱨ ᱤᱫᱤ ᱠᱚᱣᱟ᱾ ᱦᱚᱸ᱾ ᱟᱨ ᱱᱚᱜᱼᱚᱭ ᱱᱚᱝᱠᱟ ᱠᱟᱛᱷᱟ ᱛᱟᱵᱚᱱ, ᱢᱟᱜ ᱢᱚᱬᱮ ᱠᱟᱛᱷᱟ᱾ ᱟᱨ ᱟᱢᱟᱜ ᱞᱟᱭᱤᱯᱷ ᱥᱴᱟᱭᱤᱞ ᱵᱷᱤᱰᱤᱭᱳ ᱛᱤᱥᱮᱢ ᱟᱹᱜᱩᱭᱟ? ᱚᱱᱟ ᱵᱷᱤᱰᱤᱭᱳ ᱛᱮᱭᱟᱨ ᱦᱩᱭᱩᱜᱼᱟ ᱱᱟᱦᱟᱜ, ᱱᱮᱠᱥᱴ ᱵᱷᱤᱰᱤᱭᱳ ᱨᱮᱧ ᱮᱦᱚᱵᱟ ᱤᱧᱟᱹᱜ ᱞᱟᱭᱤᱯᱷ ᱥᱴᱟᱭᱤᱞ ᱵᱷᱤᱰᱤᱭᱳ᱾ ᱤᱱᱟᱹ ᱥᱟᱶᱛᱮ ᱤᱧ ᱦᱚᱸ ᱵᱟᱢ ᱞᱟᱹᱭ ᱟᱠᱟᱫᱤᱧᱟ, ᱡᱚᱛᱚ ᱦᱚᱲ ᱞᱟᱹᱭ ᱧᱚᱜ ᱟᱞᱮ ᱢᱮ᱾ ᱦᱳᱭ, ᱦᱳᱭ᱾ ᱤᱧᱟᱹᱜ ᱱᱟᱦᱟᱜ ᱞᱟᱭᱤᱯᱷ ᱥᱴᱟᱭᱤᱞ ᱵᱷᱤᱰᱤᱭᱳᱧ ᱟᱹᱜᱩᱭᱟ᱾ ᱡᱚᱛᱚ ᱜᱮ ᱛᱟᱵᱚᱱ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ᱾ ᱟᱨ ᱤᱧᱟᱹᱜ ᱞᱟᱭᱤᱯᱷ ᱥᱴᱟᱭᱤᱞ ᱛᱮ ᱛᱤᱱᱟᱹᱜ ᱦᱚᱲ ᱠᱚ ᱢᱳᱴᱤᱵᱷᱮᱴᱚᱜᱼᱟ ᱪᱮ ᱵᱟᱝᱟ, ᱚᱱᱟ ᱠᱟᱛᱷᱟ ᱫᱚ ᱵᱟᱹᱧ ᱢᱮᱱ ᱫᱟᱲᱮᱭᱟᱜᱼᱟ᱾ ᱛᱚ ᱱᱤᱱᱟᱹᱜ ᱫᱚ ᱥᱤᱭᱳᱨ ᱜᱮᱭᱟ, ᱤᱧᱟᱹᱜ ᱞᱟᱭᱤᱯᱷ ᱥᱴᱟᱭᱤᱞ ᱵᱷᱤᱰᱤᱭᱳ ᱵᱮᱱᱟᱣ ᱠᱟᱛᱮ ᱱᱤᱱᱟᱹᱜ ᱤᱧ ᱞᱟᱹᱜᱤᱫ ᱢᱤᱫᱴᱤᱡ ᱮᱰᱵᱷᱟᱱᱴᱮᱡᱽ ᱦᱩᱭᱩᱜᱼᱟ᱾ ᱤᱧ ᱨᱤᱱ ᱱᱮᱠᱥᱴ ᱡᱮᱱᱟᱨᱮᱥᱚᱱ, ᱱᱮᱠᱥᱴ ᱯᱤᱲᱦᱤ, ᱢᱟᱱᱮ ᱟᱜᱟᱢ ᱜᱟᱬᱟ ᱠᱚ, ᱱᱚᱣᱟ ᱵᱷᱤᱰᱤᱭᱳ ᱧᱮᱞ ᱠᱟᱛᱮ ᱦᱩᱭᱟᱛᱚ ᱟᱠᱚ ᱠᱚ ᱢᱳᱴᱤᱵᱷᱮᱴ ᱦᱩᱭ ᱫᱟᱲᱮᱭᱟᱜᱼᱟ᱾ ᱢᱟᱱᱮ ᱱᱚᱝᱠᱟᱱ ᱦᱟᱲᱟᱢ ᱛᱟᱞᱮ ᱛᱟᱦᱮᱸ ᱠᱟᱱᱟ, ᱱᱚᱝᱠᱟᱭ ᱞᱟᱹᱭ ᱛᱟᱦᱮᱸᱫ, ᱚᱱᱟ ᱟᱠᱚ ᱠᱚ ᱵᱟᱲᱟᱭ ᱫᱟᱲᱮᱭᱟᱜᱼᱟ ᱮᱴᱞᱤᱥᱴ᱾ ᱟᱨ ᱮᱴᱟᱜ ᱦᱚᱲ ᱫᱚ ᱛᱤᱱᱟᱹᱜ ᱠᱚ ᱢᱳᱴᱤᱵᱷᱮᱴᱚᱜᱼᱟ ᱪᱮ ᱵᱟᱝᱟ, ᱚᱱᱟ ᱠᱟᱛᱷᱟ ᱵᱟᱹᱧ ᱢᱮᱱ ᱫᱟᱲᱮᱭᱟᱜ ᱠᱟᱱᱟ᱾ ᱡᱚᱛᱚ ᱦᱚᱲᱟᱜ ᱢᱚᱱᱮ ᱠᱟᱛᱷᱟ ᱵᱟᱵᱚᱱ ᱢᱮᱱ ᱫᱟᱲᱮᱭᱟᱜᱼᱟ᱾ ᱛᱚ ᱚᱱᱟ ᱞᱟᱹᱜᱤᱫ ᱱᱟᱦᱟᱜ ᱤᱧ ᱟᱥᱟ ᱟᱠᱟᱫ ᱟᱹᱧ, ᱤᱧᱟᱹᱜ ᱞᱟᱭᱤᱯᱷ ᱥᱴᱟᱭᱤᱞ ᱵᱷᱤᱰᱤᱭᱳᱧ ᱟᱹᱜᱩᱭᱟ᱾ ᱚᱱᱟ ᱥᱟᱶᱛᱮ ᱱᱩᱭ ᱢᱟᱰᱟᱢ ᱦᱚᱸ ᱱᱟᱦᱟᱜ ᱟᱹᱰᱤᱜᱟᱱ ᱤᱧᱟᱹᱜ ᱠᱟᱛᱷᱟ ᱵᱟᱭ ᱵᱟᱲᱟᱭ ᱟᱠᱟᱫᱼᱟ, ᱪᱤᱠᱟᱹᱛᱮ ᱟᱹᱞᱤᱧ ᱫᱚ ᱦᱚᱵᱚᱨ ᱡᱚᱲ ᱠᱤᱱ ᱠᱟᱱᱟᱞᱤᱧ, ᱫᱩᱞᱟᱹᱲ ᱠᱟᱛᱮ ᱧᱟᱯᱟᱢ ᱠᱤᱱ ᱫᱚᱞᱤᱧ ᱵᱟᱝ ᱠᱟᱱᱟ, ᱢᱟᱱᱮ ᱛᱷᱟᱨᱰ ᱯᱟᱨᱴᱤ ᱧᱟᱯᱟᱢ ᱟᱠᱟᱫ ᱞᱤᱧᱟ ᱟᱹᱞᱤᱧ ᱫᱚ᱾ ᱛᱚ ᱚᱱᱟ ᱤᱫᱤᱛᱮ ᱱᱩᱭ ᱦᱚᱸ ᱟᱹᱰᱤᱜᱟᱱ ᱵᱟᱰᱟᱭ ᱞᱮᱠᱟᱱᱟᱜ ᱡᱤᱱᱤᱥ ᱠᱚ ᱱᱟᱦᱟᱜ ᱚᱱᱟ ᱵᱷᱤᱰᱤᱭᱳ ᱨᱤᱧ ᱞᱟᱹᱭᱟ᱾ ᱟᱨ ᱮᱢᱱᱤ ᱛᱮᱢᱟ ᱱᱩᱭ ᱵᱟᱭ ᱠᱩᱞᱤ ᱫᱟᱲᱮᱭᱟᱹᱧᱟ, ᱡᱮ ᱟᱢ ᱚᱠᱟ ᱞᱮᱠᱟ ᱱᱚᱝᱠᱟᱢ ᱛᱟᱦᱮᱸ ᱠᱟᱱᱟ, ᱪᱮᱫ ᱞᱮᱠᱟᱢ ᱛᱟᱦᱮᱸ ᱠᱟᱱᱟ, ᱚᱱᱟ ᱢᱟ ᱱᱟᱦᱟᱜ ᱥᱟᱦᱚᱥ ᱛᱟᱭ ᱵᱟᱹᱱᱩᱜᱼᱟ᱾ ᱛᱚ ᱚᱱᱟ ᱦᱤᱥᱟᱹᱵ ᱛᱮ ᱱᱟᱦᱟᱜ ᱚᱱᱟ ᱵᱷᱤᱰᱤᱭᱳ ᱟᱹᱜᱩ ᱦᱩᱭᱩᱜᱼᱟ᱾ ᱟᱨ ᱪᱮᱫ ᱤᱧ ᱞᱟᱹᱭᱟ, ᱟᱨ ᱤᱱᱟᱹ ᱦᱤᱞᱳᱜ ᱤᱧ ᱯᱟᱲᱦᱟᱣ ᱠᱮᱫ ᱢᱮᱭᱟ, ᱟᱢ ᱴᱷᱤᱠᱟᱹ ᱠᱮᱜᱼᱟ ᱪᱮ ᱵᱟᱝ ᱢᱟᱱᱚᱪᱤᱛᱨᱚ ᱚᱠᱟ ᱞᱮᱠᱟ ᱠᱚ ᱧᱮᱞᱟ, ᱢᱮᱯ? ᱦᱚᱸ᱾ ᱦᱮᱸ? ᱦᱚᱸ᱾ ᱚᱠᱟ ᱞᱮᱠᱟ ᱠᱚ ᱧᱮᱞᱟ? ᱚᱱᱟᱢ ᱵᱟᱲᱟᱭᱟ ᱪᱮ ᱵᱟᱝᱟ, ᱪᱮ ᱟᱨ ᱢᱤᱫ ᱫᱷᱟᱣ ᱤᱧ ᱞᱟᱹᱭ ᱨᱩᱣᱟᱹᱲᱟ? ᱫᱚᱦᱲᱟ ᱞᱟᱹᱭᱟᱹᱧ ᱢᱮ᱾ ᱫᱚᱦᱲᱟᱧ ᱞᱟᱹᱭᱟᱢᱟ? ᱢᱟᱱᱚᱪᱤᱛᱨᱚ, ᱱᱚᱛᱮ ᱫᱮᱠᱷᱟᱣ ᱢᱮ, ᱵᱮᱠ ᱠᱮᱢᱮᱨᱟ ᱫᱮᱠᱷᱟᱣ ᱢᱮ, ᱵᱮᱠ ᱠᱮᱢᱮᱨᱟ ᱫᱮᱠᱷᱟᱣ ᱢᱮ, ᱟᱢ ᱫᱚ ᱟᱞᱚᱢ ᱵᱮᱠᱚᱜᱼᱟ᱾ ᱱᱚᱣᱟ ᱢᱚᱱᱮ ᱠᱚᱨᱚ, ᱱᱚᱜᱼᱱᱟ ᱱᱟᱦᱟᱜ ᱴᱤᱵᱷᱤ ᱢᱚᱱᱮ ᱠᱚᱨᱚ ᱢᱟᱱᱚᱪᱤᱛᱨᱚ ᱠᱟᱱᱟ᱾ ᱮᱱᱠᱷᱟᱱ ᱟᱢ ᱱᱚᱝᱠᱟᱢ ᱥᱟᱢᱟᱝ ᱠᱷᱟᱱ ᱫᱚ, ᱚᱸᱰᱮ ᱚᱠᱟ ᱞᱮᱠᱟ ᱯᱩᱨᱵᱚ ᱚᱠᱟ ᱠᱟᱱᱟ, ᱯᱚᱥᱪᱤᱢ ᱚᱠᱟ ᱠᱟᱱᱟ, ᱩᱛᱛᱚᱨ ᱚᱠᱟ ᱠᱟᱱᱟ, ᱫᱚᱠᱷᱤᱬ ᱚᱠᱟ ᱠᱟᱱᱟ, ᱚᱠᱟ ᱞᱮᱠᱟ ᱢᱟᱲᱟᱝ ᱮᱢ ᱴᱷᱤᱠᱟᱹ ᱫᱟᱲᱮᱭᱟᱜᱼᱟ? ᱚᱸᱰᱮ ᱥᱟᱢᱱᱟ ᱠᱟᱜ ᱠᱷᱟᱱ ᱡᱚᱡᱚᱢ ᱛᱤ ᱯᱟᱥᱴᱟ ᱯᱩᱨᱵᱚ᱾ ᱡᱚᱡᱚᱢ ᱛᱤ ᱯᱟᱥᱴᱟ ᱯᱩᱨᱵᱚ᱾ ᱯᱩᱨᱵᱚ᱾ ᱟᱨ ᱞᱮᱸᱜᱟ ᱛᱤ ᱯᱟᱥᱴᱟ ᱫᱚ ᱯᱚᱥᱪᱤᱢ᱾ ᱯᱚᱥᱪᱤᱢ᱾ ᱪᱮᱛᱟᱱ ᱥᱮᱫ ᱫᱚ ᱩᱛᱛᱚᱨ, ᱞᱟᱛᱟᱨ ᱥᱮᱫ ᱫᱚ ᱫᱚᱠᱷᱤᱬ᱾ ᱱᱚᱣᱟ ᱠᱚᱱᱯᱷᱤᱭᱩᱡᱚᱱ ᱥᱟᱦᱟ ᱞᱟᱹᱜᱤᱫ ᱫᱚ ᱢᱤᱫᱴᱤᱡ ᱯᱷᱚᱨᱢᱩᱞᱟᱧ ᱠᱨᱤᱭᱮᱴ ᱟᱠᱟᱫ ᱛᱟᱵᱚᱱᱟ ᱟᱵᱚ ᱠᱷᱮᱨᱣᱟᱲ ᱦᱚᱲ ᱠᱚ ᱞᱟᱹᱜᱤᱫ᱾ ᱩᱰᱤᱭᱟ ᱛᱮᱫᱚ ᱚᱱᱟ ᱫᱚ ᱵᱟᱭ ᱠᱟᱹᱢᱤᱭᱟ᱾ ᱛᱚ ᱚᱠᱟ ᱞᱮᱠᱟᱨᱮ ᱱᱚᱣᱟ ᱠᱚᱱᱯᱷᱤᱭᱩᱡᱚᱱ ᱥᱟᱦᱟ ᱫᱟᱲᱮᱭᱟᱜᱼᱟ, ᱚᱠᱟ ᱠᱟᱱᱟ ᱯᱩᱨᱵᱚ, ᱚᱠᱟ ᱠᱟᱱᱟ ᱯᱚᱥᱪᱤᱢ, ᱚᱠᱟ ᱠᱟᱱᱟ ᱩᱛᱛᱚᱨ, ᱚᱠᱟ ᱠᱟᱱᱟ ᱫᱚᱠᱷᱤᱬ? ᱯᱩᱭᱞᱩ ᱨᱮᱫᱚ ᱡᱚᱡᱚᱢ ᱛᱤ᱾ ᱡᱟᱦᱟᱱᱟᱜ ᱡᱤᱱᱤᱥ ᱜᱮ ᱢᱟᱲᱟᱝ ᱱᱚᱣᱟ ᱛᱮᱢ ᱥᱟᱵᱟ, ᱡᱩᱫᱤ ᱟᱨᱦᱚᱸ ᱵᱟᱧᱪᱟᱣ ᱮᱱᱟ, ᱵᱟᱢ ᱥᱟᱵ ᱪᱟᱵᱟ ᱫᱟᱲᱮᱭᱟᱫᱟ, ᱱᱚᱣᱟ ᱛᱤ ᱛᱮ ᱢᱤᱫ ᱫᱷᱟᱣᱮᱢ ᱥᱟᱵᱟ᱾ ᱯᱩᱭᱞᱩ ᱨᱮ ᱱᱚᱣᱟ ᱯᱩᱨᱵᱚ ᱥᱟᱵ ᱠᱮᱜᱼᱟᱢ, ᱥᱟᱨᱮᱡ ᱮᱱ ᱠᱷᱟᱱ ᱫᱚ ᱯᱚᱨᱮ ᱛᱮ ᱯᱚᱥᱪᱤᱢ, ᱱᱚᱣᱟ ᱫᱚ ᱯᱚᱥᱪᱤᱢ᱾ ᱥᱟᱵ ᱠᱟᱛᱮᱫ ᱮᱢ ᱪᱟᱞᱟᱜ ᱠᱟᱱᱟ, ᱛᱚᱦᱚᱨ ᱮᱱᱟᱢ ᱴᱟᱴᱠᱟ ᱜᱮ, ᱦᱟᱹᱥᱩ ᱠᱮᱫ ᱢᱮᱭᱟ, ᱟᱹᱰᱤ ᱡᱳᱨᱤᱧ ᱵᱟᱡᱟᱣ ᱮᱱᱟ, ᱪᱮᱛᱟᱱ ᱥᱮᱫ ᱫᱚ ᱩᱛᱛᱚᱨ, ᱫᱚᱦᱚ ᱜᱚᱫ ᱠᱟᱫᱟᱢ, ᱦᱟᱹᱥᱩ ᱠᱮᱫ ᱢᱮᱠᱷᱟᱱ ᱫᱚ ᱞᱟᱛᱟᱨ ᱥᱮᱫ ᱫᱚ ᱫᱚᱠᱷᱤᱬ᱾ ᱱᱚᱣᱟ ᱫᱚ ᱠᱚᱱᱯᱷᱤᱭᱩᱡᱚᱱ ᱥᱟᱦᱟ ᱞᱟᱹᱜᱤᱫ ᱱᱚᱣᱟ ᱯᱷᱚᱨᱢᱩᱞᱟ ᱫᱚ ᱤᱧ ᱱᱤᱡᱮ ᱜᱤᱧ ᱛᱮᱭᱟᱨ ᱟᱠᱟᱫᱼᱟ᱾ ᱛᱚ ᱱᱚᱜᱼᱚᱭ ᱱᱚᱝᱠᱟ ᱱᱚᱣᱟ ᱫᱚ ᱛᱟᱦᱮᱸ ᱠᱟᱱᱟ ᱢᱟᱱᱚᱪᱤᱛᱨᱚ ᱧᱮᱞ ᱨᱮᱱᱟᱜ ᱢᱤᱫᱴᱤᱡ᱾ ᱱᱚᱣᱟ ᱱᱚᱝᱠᱟᱢ ᱞᱟᱹᱭ ᱠᱮᱜᱼᱟ ᱢᱮᱱᱛᱮ ᱚᱱᱟ ᱵᱩᱡᱷᱟᱹᱣ ᱞᱟᱹᱜᱤᱫ ᱠᱟᱹᱴᱤᱡ ᱥᱚᱦᱚᱡ ᱵᱩᱡᱷᱟᱹᱜ ᱠᱟᱱᱟ, ᱵᱟᱠᱷᱟᱱ ᱡᱟᱦᱟᱸ ᱱᱤᱛᱚᱝ ᱜᱮᱥᱮ ᱱᱚᱰᱮᱧ ᱛᱤᱸᱜᱩ ᱟᱠᱟᱱᱟ, ᱦᱟᱱᱛᱮᱧ ᱥᱟᱢᱟᱝ ᱟᱠᱟᱱᱟ, ᱮᱱᱠᱷᱟᱱ ᱱᱚᱰᱮᱧ ᱴᱷᱤᱠᱟᱹ ᱫᱟᱲᱮᱭᱟᱜᱼᱟ ᱱᱚᱛᱮ ᱫᱚ ᱯᱩᱨᱵᱚ, ᱱᱚᱛᱮ ᱯᱚᱥᱪᱤᱢ, ᱱᱚᱛᱮ ᱩᱛᱛᱚᱨ, ᱱᱚᱛᱮ ᱦᱳᱭ, ᱦᱳᱭ, ᱫᱚᱠᱠᱷᱤᱱ᱾ ᱚᱱᱟ ᱫᱚ ᱡᱟᱦᱟᱸ ᱥᱮᱫ ᱜᱮᱢ ᱥᱟᱢᱟᱝ ᱠᱮᱜᱼᱟ, ᱠᱟᱜᱚᱡᱽ ᱨᱮᱢ ᱚᱞ ᱠᱟᱛᱮᱫ ᱢᱤᱫ ᱦᱚᱲᱮᱢ ᱞᱟᱹᱭᱟᱭ ᱠᱟᱱᱟ, ᱟᱨ ᱵᱟᱝᱠᱷᱟᱱ ᱢᱟᱱᱚᱪᱤᱛᱨᱚᱢ ᱧᱮᱞᱮᱜᱼᱟ, ᱮᱱᱠᱷᱟᱱ ᱟᱢ ᱢᱤᱫᱴᱤᱡ ᱱᱟᱣᱟ ᱡᱟᱭᱜᱟᱢ ᱪᱟᱞᱟᱣ ᱠᱚᱜᱼᱟ, ᱚᱸᱰᱮ ᱢᱟ ᱵᱟᱢ ᱴᱷᱤᱠᱟᱹ ᱠᱟᱜᱼᱟ ᱪᱮ᱾ ᱦᱳᱭ᱾ ᱚᱱᱟ ᱦᱤᱥᱟᱹᱵ ᱛᱮ ᱡᱚᱡᱚᱢ ᱯᱟᱥᱴᱟ ᱫᱚ ᱯᱩᱨᱵᱚ, ᱞᱮᱸᱜᱟ ᱯᱟᱥᱴᱟ ᱯᱚᱥᱪᱤᱢ, ᱟᱨ ᱪᱮᱛᱟᱱ ᱥᱮᱫ ᱫᱚ ᱩᱛᱛᱚᱨ, ᱞᱟᱛᱟᱨ ᱥᱮᱫ ᱫᱚ ᱫᱚᱠᱷᱤᱬ᱾ ᱱᱚᱣᱟ ᱫᱚ ᱱᱟᱦᱟᱜ ᱠᱟᱜᱚᱡᱽ ᱨᱮ ᱡᱩᱫᱤ ᱢᱤᱫ ᱦᱚᱲ ᱜᱟᱨ ᱠᱟᱛᱮᱢ ᱞᱟᱹᱭᱟᱭ ᱠᱟᱱᱟ, ᱱᱚᱣᱟ ᱠᱟᱱᱟ ᱯᱷᱚᱨᱢᱩᱞᱟ᱾ ᱟᱨ ᱡᱟᱦᱟᱸ ᱥᱮᱫ ᱢᱤᱫᱴᱤᱡ ᱪᱟᱸᱫᱚᱢ ᱧᱮᱞ ᱧᱟᱢᱮ ᱠᱟᱱᱟ, ᱱᱚᱛᱮ ᱠᱷᱚᱱᱮ ᱨᱟᱠᱟᱵ ᱠᱟᱱᱟ, ᱵᱟᱝᱠᱷᱟᱱ ᱱᱚᱛᱮ ᱠᱷᱚᱱ ᱪᱟᱸᱫᱚᱭ ᱨᱟᱠᱟᱵ ᱠᱟᱱᱟ, ᱮᱱᱠᱷᱟᱱ ᱫᱚ ᱩᱱᱤ ᱫᱚᱢ ᱞᱟᱹᱭᱟᱭᱟ ᱯᱩᱨᱵᱚ, ᱯᱚᱥᱪᱤᱢ᱾ ᱡᱟᱦᱟᱸ ᱥᱮᱫ ᱨᱮ ᱪᱟᱸᱫᱚᱭ ᱨᱟᱠᱟᱵ ᱠᱟᱱᱟ ᱱᱟᱦᱟᱜ᱾ ᱦᱮᱸ, ᱱᱚᱛᱮ ᱠᱷᱚᱱ ᱪᱟᱸᱫᱚᱭ ᱨᱟᱠᱟᱵ ᱠᱟᱱ ᱠᱷᱟᱱ ᱫᱚ ᱯᱩᱨᱵᱚ, ᱯᱚᱥᱪᱤᱢ, ᱩᱛᱛᱚᱨ, ᱫᱚᱠᱷᱤᱬ, ᱱᱚᱝᱠᱟ ᱦᱩᱭᱩᱜᱼᱟ᱾ ᱱᱚᱣᱟᱢ ᱪᱮᱫ ᱫᱟᱲᱮᱭᱟᱫᱟ? ᱦᱚᱸ᱾ ᱟᱨ ᱡᱟᱦᱟᱸᱭ ᱠᱚ ᱛᱟᱵᱚᱱ ᱵᱟᱯᱮ ᱪᱮᱫ ᱟᱠᱟᱫᱼᱟ, ᱩᱱᱠᱩ ᱞᱟᱹᱜᱤᱫ ᱦᱚᱸ ᱱᱚᱣᱟ ᱟᱹᱰᱤ, ᱢᱟᱱᱮ ᱫᱚᱨᱠᱟᱨᱟᱱ ᱡᱤᱱᱤᱥ ᱠᱟᱱᱟ᱾ ᱟᱨ ᱡᱟᱦᱟᱸᱭ ᱠᱚᱯᱮ ᱪᱮᱫ ᱟᱠᱟᱫᱼᱟ, ᱩᱱᱠᱩ ᱞᱟᱹᱜᱤᱫ ᱢᱟ ᱪᱮᱫ ᱟᱠᱟᱫ ᱜᱮᱭᱟ ᱠᱚ ᱛᱟᱵᱚᱱ᱾ ᱟᱨ ᱪᱮᱫ ᱤᱧ ᱢᱮᱱᱟ, ᱟᱨ ᱱᱚᱣᱟ ᱫᱚ ᱟᱫ ᱫᱷᱟᱨᱟ ᱜᱮᱭᱟ, ᱦᱮᱸ ᱥᱮ? ᱵᱟᱝ ᱪᱮᱫ ᱫᱷᱟᱨᱟ ᱦᱚᱲ ᱫᱚᱢ ᱟᱫᱚᱜ ᱜᱮᱭᱟ᱾ ᱦᱳᱭ, ᱦᱮᱸ ᱥᱮ? ᱠᱚᱱᱯᱷᱤᱭᱩᱡᱚᱜ ᱜᱮᱭᱟ᱾ ᱟᱨ ᱮᱴᱟᱜ ᱮᱴᱟᱜ ᱡᱟᱭᱜᱟ ᱨᱮ ᱮᱴᱟᱜ ᱥᱮᱱ ᱠᱷᱚᱱᱟᱜ ᱪᱟᱸᱫᱚ ᱨᱟᱠᱟᱵᱟ᱾ ᱱᱚᱣᱟ ᱨᱮᱱᱟᱝ ᱚᱞᱚᱜ ᱦᱚᱲ ᱞᱟᱹᱜᱤᱫ ᱫᱚ ᱟᱹᱰᱤ ᱞᱟᱹᱠᱛᱤ ᱢᱮᱱᱟᱜᱼᱟ᱾ ᱱᱚᱝᱠᱟᱱ ᱠᱚᱥᱪᱮᱱ ᱦᱤᱡᱩᱜᱼᱟ, ᱢᱤᱫᱴᱤᱡ ᱢᱮᱨᱚᱢ ᱟᱡᱟᱜ ᱜᱚᱲᱟ ᱠᱷᱚᱱᱮ ᱪᱟᱞᱟᱣ ᱮᱱᱟ ᱯᱩᱨᱩᱵ ᱥᱮᱫ 5 ᱠᱤᱞᱳᱢᱤᱴᱟᱨ, ᱞᱮᱸᱜᱟ ᱥᱮᱫ ᱮ ᱟᱹᱪᱩᱨᱮᱱᱟ 2 ᱠᱤᱞᱳᱢᱤᱴᱟᱨ, ᱚᱸᱰᱮ ᱠᱷᱚᱱ ᱟᱨᱦᱚᱸ ᱞᱮᱸᱜᱟ ᱥᱮᱫ ᱮ ᱟᱹᱪᱩᱨᱮᱱᱟ 10 ᱠᱤᱞᱳᱢᱤᱴᱟᱨ᱾ ᱮᱱᱠᱷᱟᱱ ᱟᱡᱟᱜ ᱚᱲᱟᱜ ᱠᱷᱚᱱ ᱩᱱᱤ ᱢᱮᱨᱚᱢ ᱱᱤᱛᱚᱝ ᱛᱤᱱᱟᱹᱜ ᱥᱟᱺᱜᱤᱧ ᱨᱮ ᱢᱮᱱᱟᱭᱟ, ᱱᱚᱝᱠᱟᱱ ᱠᱚᱥᱪᱮᱱ ᱦᱤᱡᱩᱜᱼᱟ᱾ ᱛᱚ ᱱᱚᱣᱟ ᱠᱚᱥᱪᱮᱱ ᱨᱮ ᱥᱚᱞᱵᱷ ᱞᱟᱹᱜᱤᱫ ᱠᱷᱟᱱ ᱫᱚ ᱱᱚᱣᱟ ᱡᱟᱦᱟᱸ ᱯᱷᱚᱨᱢᱩᱞᱟᱧ ᱞᱟᱹᱭ ᱠᱮᱜᱼᱟ, ᱯᱩᱨᱵᱚ, ᱯᱚᱥᱪᱤᱢ, ᱩᱛᱛᱚᱨ, ᱫᱚᱠᱠᱷᱤᱬ, ᱱᱚᱣᱟ ᱵᱟᱰᱟᱭ ᱟᱹᱰᱤ ᱞᱟᱹᱠᱛᱤᱭᱟᱱᱟ, ᱵᱟᱝᱠᱷᱟᱱ ᱫᱚ ᱵᱟᱢ ᱥᱚᱞᱵᱷ ᱫᱟᱲᱮᱭᱟᱜᱼᱟ ᱱᱚᱣᱟ᱾ ᱟᱨ ᱪᱮᱫ ᱤᱧ ᱢᱮᱱᱟ? ᱱᱚᱜᱼᱚ ᱱᱚᱝᱠᱟ ᱞᱟᱹᱭ ᱠᱮᱜᱼᱟᱭ ᱥᱟᱨ᱾ ᱦᱚᱸ᱾ ᱱᱚᱜᱼᱚ ᱱᱚᱝᱠᱟ ᱪᱟᱹᱞᱩ ᱟᱠᱟᱱ ᱛᱟᱵᱚᱱᱟ᱾ ᱟᱨ ᱥᱟᱯᱳᱨᱴ ᱠᱚᱲᱟ ᱫᱷᱟᱨᱟ ᱮᱢᱚᱜ ᱯᱮ, ᱤᱱᱟᱹ ᱫᱚ ᱟᱹᱞᱤᱧ ᱵᱷᱤᱰᱤᱭᱳ ᱵᱮᱱᱟᱣ ᱞᱟᱹᱜᱤᱫ ᱠᱟᱹᱡ ᱤᱱᱴᱟᱨᱮᱥᱴ ᱦᱤᱡᱩᱜᱼᱟ᱾ ᱵᱟᱝᱠᱷᱟᱱ ᱱᱚᱜᱼᱚ ᱱᱚᱝᱠᱟ ᱛᱟᱞᱟᱨᱮ ᱛᱟᱞᱟᱨᱮ, ᱦᱳᱭ, ᱥᱟᱯᱳᱨᱴ ᱫᱚ ᱡᱟᱦᱳ ᱟᱹᱰᱤ ᱜᱟᱱ ᱯᱮ ᱮᱢ ᱟᱠᱟᱫᱼᱟ, ᱱᱚᱝᱠᱟ ᱜᱮ ᱥᱟᱯᱳᱨᱴ ᱛᱟᱦᱮᱱ ᱢᱟ᱾ ᱛᱚ ᱟᱨᱦᱚᱸ ᱢᱟᱲᱟᱝ ᱥᱮᱫ ᱠᱟᱹᱴᱤᱡ ᱯᱮ ᱥᱟᱯᱳᱨᱴ ᱞᱤᱧᱟ ᱢᱮᱱᱛᱮ ᱞᱤᱧ ᱟᱥᱟᱭᱮᱫᱼᱟ᱾ ᱟᱨ ᱛᱚ ᱥᱟᱯᱳᱨᱴ ᱧᱚᱜ ᱞᱤᱧ ᱯᱮ ᱛᱟᱵᱚᱱ, ᱦᱮᱸ ᱪᱮ? ᱦᱚᱸ, ᱦᱚᱸ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱡᱤᱞᱤᱧᱚᱜ ᱠᱟᱱᱟ, ᱱᱚᱰᱮ ᱜᱮᱞᱤᱧ ᱢᱩᱪᱟᱹᱫᱮᱜᱼᱟ᱾ ᱢᱩᱪᱟᱹᱫ ᱠᱟᱜ ᱠᱟᱱᱟ᱾ ᱟᱨ ᱥᱟᱱᱟᱢ ᱠᱚᱜᱮ ᱡᱚᱦᱟᱨ᱾ ᱡᱚᱦᱟᱨ ᱜᱮ᱾